ᱫᱩᱞᱟᱹᱲ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱫᱩᱞᱟᱹᱲᱟᱱ ᱧᱮᱧᱮᱞᱤᱭᱟᱹ ᱠᱚ, ᱤᱧ ᱜᱮ ᱡᱤᱭᱟᱹᱲ ᱟᱨᱦᱚᱸᱧ ᱥᱮᱴᱮᱨᱮᱱᱟ ᱱᱟᱣᱟ ᱢᱤᱫ ᱠᱷᱚᱵᱚᱨ ᱟᱛᱮ᱾ ᱟᱥᱚᱜ ᱟᱹᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮᱭᱟ᱾ ᱵᱟᱝ ᱵᱤᱞᱚᱢ ᱠᱟᱛᱮ ᱪᱚᱞᱚ ᱛᱟᱦᱞᱮ ᱞᱚᱜᱚᱱ ᱛᱮᱦᱮᱧᱟᱜ ᱵᱷᱤᱰᱤᱭᱳᱧ ᱮᱛᱚᱦᱚᱵ ᱞᱮᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱚᱲᱵᱮᱛᱟ ᱯᱩᱜᱲᱤ ᱢᱩᱞᱩᱠ ᱢᱤᱫ ᱞᱮᱠᱷᱟ ᱟᱹᱰᱤ ᱢᱟᱨᱟᱝ ᱠᱟᱹᱢᱤ ᱦᱚᱨᱟᱭ ᱥᱟᱯᱲᱟᱣ ᱟᱠᱟᱫᱟ᱾ ᱚᱱᱟ ᱠᱟᱹᱢᱤ ᱦᱚᱨᱟ ᱫᱚ ᱥᱟᱱᱛᱟᱲ ᱟᱛᱳ ᱨᱮ 100% ᱠᱟᱥᱴ ᱥᱟᱨᱴᱤᱯᱷᱤᱠᱮᱴ ᱢᱤᱥᱚᱱ, ᱢᱟᱱᱮ ᱫᱚ ᱠᱟᱥᱴ ᱥᱟᱨᱴᱤᱯᱷᱤᱠᱮᱴ ᱵᱟᱹᱱᱩᱜᱟᱱ ᱦᱚᱲ ᱢᱤᱫᱴᱟᱝ ᱦᱚᱸ ᱡᱮᱱᱚ ᱟᱛᱳ ᱨᱮ ᱟᱞᱚ ᱠᱚ ᱛᱟᱦᱮᱱ ᱢᱟ᱾ ᱟᱛᱳ ᱨᱮ ᱚᱱᱟ ᱠᱟᱹᱢᱤ ᱦᱚᱨᱟ ᱫᱚ ᱦᱚᱞᱟ ᱠᱷᱚᱱ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱩᱜᱲᱤ ᱢᱩᱞᱩᱠ ᱢᱤᱫ ᱞᱮᱠᱷᱟ ᱮᱛᱚᱦᱚᱵ ᱟᱠᱟᱫᱟᱭ᱾ ᱱᱚᱣᱟ ᱵᱞᱚᱠ ᱨᱮᱱᱟᱜ ᱥᱟᱱᱟᱢ ᱟᱛᱳ ᱨᱮᱜᱮ ᱠᱮᱢᱯ ᱠᱚᱨᱟᱣ ᱠᱟᱛᱮ ᱥᱟᱱᱟᱢ ᱠᱚᱣᱟᱜ ᱠᱟᱥᱴ ᱥᱟᱨᱴᱤᱯᱷᱤᱠᱮᱴ ᱫᱚᱭ ᱵᱮᱱᱟᱣ ᱟᱠᱚᱣᱟ᱾ ᱵᱟᱰᱟᱭ ᱛᱮᱱᱟᱜ, ᱡᱟᱦᱟᱸ ᱟᱛᱳ ᱠᱚᱨᱮ ᱱᱚᱣᱟ ᱠᱮᱢᱯ ᱟᱹᱣᱨᱤ ᱦᱩᱭᱩᱜᱼᱟ, ᱚᱸᱰᱮ ᱦᱚᱸ ᱱᱚᱣᱟ ᱠᱮᱢᱯ ᱫᱚ ᱦᱩᱭᱩᱜᱼᱟ᱾ ᱡᱟᱦᱟᱸᱭ ᱠᱚᱣᱟᱜ ᱠᱟᱥᱴ ᱥᱟᱨᱴᱤᱯᱷᱤᱠᱮᱴ ᱟᱹᱣᱨᱤ ᱦᱩᱭᱩᱜᱼᱟ ᱥᱮ ᱵᱟᱝ ᱦᱩᱭ ᱠᱟᱱᱟ, ᱱᱚᱣᱟ ᱠᱟᱜᱚᱡᱽ ᱠᱚ ᱥᱟᱶᱛᱮ ᱯᱮ ᱫᱚᱦᱚ ᱞᱮᱠᱷᱟᱱ ᱟᱯᱮ ᱠᱚᱣᱟᱜ ᱜᱮ ᱱᱟᱯᱟᱭᱚᱜᱼᱟ᱾ ᱚᱱᱟ ᱠᱟᱜᱚᱡᱽ ᱠᱚᱫᱚ ᱦᱩᱭᱩᱜ ᱠᱟᱱᱟ, ᱢᱤᱫ, ᱡᱟᱦᱟᱸᱭᱟᱜ ᱧᱩᱛᱩᱢ ᱛᱮ ᱠᱟᱥᱴ ᱥᱟᱨᱴᱤᱯᱷᱤᱠᱮᱴ ᱦᱩᱭᱩᱜᱼᱟ, ᱩᱱᱤᱭᱟᱜ ᱟᱫᱷᱟᱨ ᱠᱟᱨᱰ, ᱤᱯᱤᱠ ᱠᱟᱨᱰ, ᱦᱟᱹᱞᱤ ᱩᱢᱮᱨᱟᱱ ᱢᱟᱹᱭ ᱵᱟᱹᱵᱩ ᱠᱚᱣᱟᱜ ᱠᱷᱟᱹᱞᱤ ᱟᱫᱷᱟᱨ ᱠᱟᱨᱰ ᱟᱨ ᱵᱟᱨᱛᱷ ᱥᱟᱨᱴᱤᱯᱷᱤᱠᱮᱴ᱾ ᱵᱟᱨ ᱦᱩᱭᱩᱜ ᱠᱟᱱᱟ ᱜᱟᱨᱡᱮᱱᱟᱜ ᱟᱫᱷᱟᱨ card, EPIC card, voter EPIC card. ᱯᱮ ᱱᱟᱢᱵᱟᱨ ᱨᱮ ᱦᱩᱭᱩᱜ ᱠᱟᱱᱟ ᱢᱤᱫ ᱠᱚᱯᱤ ᱯᱟᱥᱯᱳᱨᱴ ᱯᱷᱳᱴᱳ᱾ ᱟᱨ ᱯᱩᱱ ᱱᱟᱢᱵᱟᱨ ᱨᱮ ᱢᱳᱵᱟᱭᱤᱞ ᱱᱟᱢᱵᱟᱨ᱾ ᱢᱚᱬᱮ ᱱᱟᱢᱵᱟᱨ ᱨᱮ ᱯᱮ ᱦᱚᱲ ᱥᱮ ᱯᱮᱭᱟ ᱢᱟᱪᱮᱫᱟᱜ ᱥᱤᱜᱽᱱᱮᱪᱟᱨ᱾ ᱢᱟ ᱮᱱᱠᱷᱟᱱ ᱱᱚᱣᱟ ᱠᱚᱵᱚᱱ ᱫᱚᱦᱚ ᱠᱟᱜ ᱢᱟ ᱥᱟᱢᱟᱝ ᱨᱮ, ᱦᱮᱡ ᱞᱮᱱᱠᱷᱟᱱ ᱠᱚ ᱱᱚᱣᱟ ᱠᱚᱵᱚᱱ ᱩᱰᱩᱝ ᱟᱠᱚᱣᱟ᱾ ᱤᱱᱟᱹ ᱯᱚᱨᱮ ᱟᱨ ᱢᱤᱫ ᱠᱷᱚᱵᱚᱨ᱾ ᱥᱟᱱᱟᱢ ᱠᱚᱜᱮ ᱦᱚᱞᱟ ᱢᱤᱫ ᱠᱷᱚᱵᱚᱨ ᱯᱮ ᱧᱮᱞ ᱠᱮᱫ ᱛᱟᱵᱚᱱᱟ ᱥᱟᱞᱵᱚᱱᱤ ᱨᱮ, ᱟᱵᱚᱭᱤᱡ ᱢᱚᱱᱛᱨᱤ ᱵᱤᱨᱵᱟᱦᱟ ᱦᱟᱸᱥᱫᱟ ᱪᱮᱛᱟᱱ ᱨᱮ ᱠᱩᱲᱵᱤ ᱠᱚ ᱡᱮᱞᱮᱠᱟ ᱠᱚ ᱮᱴᱮᱠ ᱞᱮᱫᱮᱭᱟ, ᱚᱱᱟ ᱨᱮᱱᱟᱜ ᱵᱷᱤᱰᱤᱭᱳ ᱢᱟ ᱥᱟᱱᱟᱢ ᱠᱚᱜᱮ ᱵᱚᱱ ᱧᱮᱞ ᱠᱟᱫᱟ᱾ ᱢᱟ ᱛᱚᱵᱮ ᱚᱱᱟ ᱵᱷᱤᱰᱤᱭᱳ ᱧᱮᱞ ᱛᱟᱵᱚᱱ ᱯᱮ ᱠᱟᱹᱡ᱾ চোখ খোলা যাচ্ছে না। এইটা জাতিগত আন্দোলন নয়, কারণ জাতের রাজনীতি এত এইরকম বাজে নোংরা হয় না। আমরাও জাতের রাজনীতি করেছি, আমরা কোনো কুর্মী সম্প্রদায়কে এখনো পর্যন্ত অসম্মান করিনি, কিন্তু আজকে যেটা হলো এটা কোনো জাতিগত আন্দোলনের কথা বলে না, এটা হচ্ছে নোংরামির রাজনীতি। এর তীব্র বিরোধিতা করব। ঝাড়গ্রাম ডিস্ট্রিক্টে এর প্রতিবাদ আমরা করব এবং এর জবাব আমরা চাইবো। কোনো নেতাকে ছাড়বো না কুর্মী সম্প্রদায়ের। আজকে আমি দাঁড়িয়ে কুর্মী সম্প্রদায়ের নেতাকে জিজ্ঞাসা করছি, এটা কি হলো? উনি বলছে, আমরা জানি না। কুর্মী নেতারা এই আজকে নোংরামি করছে দাঁড়িয়ে, ওরা বলছে, আমরা জানি না। বাইরে থেকে লোক এসে করেছে, তাদের হাতে কোনো কন্ট্রোল নেই, তারা আন্দোলন করে কি করে? আজকে একজনের চোখ নষ্ট হতে বসেছে, এর দায় কে নেবে? কুর্মী সম্প্রদায় যত নেতা আছে, এর দায় তাদেরকে নিতে হবে। ᱥᱟᱱᱟᱢ ᱠᱚᱜᱮ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ᱾ ᱜᱟᱛᱮ ᱠᱚ, ᱦᱚᱞᱟ ᱡᱮ ᱥᱟᱞᱵᱚᱱᱤ ᱨᱮ ᱠᱩᱲᱵᱤ ᱠᱚ ᱵᱤᱨᱵᱟᱦᱟ ᱦᱟᱸᱥᱫᱟ ᱪᱮᱛᱟᱱ ᱨᱮ, ᱟᱵᱚᱭᱤᱡ ᱢᱚᱱᱛᱨᱤ ᱵᱤᱨᱵᱟᱦᱟ ᱦᱟᱸᱥᱫᱟ ᱪᱮᱛᱟᱱ ᱨᱮ ᱡᱮᱞᱮᱠᱟ ᱠᱚ ᱮᱴᱮᱠ ᱠᱚ ᱞᱟᱜᱟᱣ ᱞᱮᱱᱟ, ᱢᱟᱥᱮ ᱵᱚᱱ ᱵᱷᱟᱹᱵᱤᱛ ᱢᱟ, ᱱᱩᱠᱩ ᱠᱩᱲᱵᱤ ᱠᱚ ᱡᱩᱫᱤ ᱢᱤᱫ ᱫᱤᱱ ᱠᱚ ᱮᱥᱴᱤᱜᱼᱟ, ᱛᱟᱦᱚᱞᱮ ᱟᱵᱚ ᱱᱤᱨᱤᱦᱚ ᱥᱟᱱᱛᱟᱲ ᱠᱚ ᱪᱮᱫ ᱚᱵᱚᱥᱛᱟ ᱨᱮᱠᱚ ᱫᱚᱦᱚ ᱵᱚᱱᱟ, ᱱᱚᱣᱟ ᱢᱟ ᱥᱟᱱᱟᱢ ᱠᱚᱜᱮ ᱵᱚᱱ ᱵᱩᱡᱷᱟᱹᱣ ᱧᱟᱢ ᱫᱟᱲᱮᱭᱟᱜ ᱠᱟᱱ ᱜᱮᱭᱟ᱾ ᱤᱧᱟᱹᱜ ᱛᱚ ᱱᱚᱣᱟ ᱵᱷᱤᱰᱤᱭᱳ ᱧᱮᱞ ᱠᱟᱛᱮ ᱟᱹᱰᱤᱜᱟᱱ ᱠᱩᱠᱞᱤ ᱦᱤᱡᱩᱜ ᱠᱟᱱᱟ, ᱱᱩᱠᱩ ᱠᱩᱲᱵᱤ ᱡᱩᱫᱤ ᱥᱟᱹᱨᱤ ᱜᱮᱠᱚ ᱮᱥᱴᱤ ᱠᱟᱱᱟ, ᱛᱟᱦᱚᱞᱮ ᱱᱩᱠᱩ ᱫᱚ ᱚᱱᱟ ᱨᱟᱥᱛᱟ ᱡᱟᱢ, ᱪᱟᱠᱟ ᱡᱟᱢ, ᱨᱮᱞ ᱚᱵᱚᱨᱳᱫᱷ, ᱦᱟᱱᱟ ᱠᱟᱛᱮ ᱱᱚᱣᱟ ᱠᱟᱛᱮ ᱫᱚ ᱦᱚᱲ ᱠᱚ ᱯᱚᱨᱤᱥᱟᱱ ᱠᱟᱛᱮ ᱞᱟᱵᱷ ᱫᱚ ᱪᱮᱫ? ᱱᱩᱠᱩ ᱥᱚᱡᱷᱮ ᱦᱟᱭ ᱠᱳᱨᱴ, ᱥᱩᱯᱨᱤᱢ ᱠᱳᱨᱴ ᱨᱮᱠᱚ ᱪᱟᱞᱟᱣ ᱞᱮᱱᱠᱷᱟᱱ ᱜᱮᱛᱚ ᱦᱩᱭᱩᱜᱼᱟ᱾ ᱟᱥᱚᱞᱮ ᱵᱤᱥᱚᱭᱴᱟ ᱫᱚ ᱦᱩᱭᱩᱜ ᱠᱟᱱᱟ, ᱱᱩᱠᱩ ᱫᱚ ᱟᱫᱚ ᱱᱚᱣᱟ ᱟᱣᱛᱟ ᱨᱮᱜᱮ ᱵᱟᱝ ᱠᱚ ᱯᱟᱲᱟᱜᱼᱟ᱾ ᱡᱳᱨ ᱠᱟᱛᱮ ᱠᱚ ᱮᱥᱴᱤ ᱞᱟᱹᱜᱤᱫ᱾ ᱠᱚᱠᱷᱚᱱᱳ ᱠᱚ ᱞᱟᱹᱭᱫᱟ ᱮᱥᱴᱤ ᱟᱞᱮ, ᱠᱚᱠᱷᱚᱱᱳ ᱠᱚ ᱞᱟᱹᱭᱫᱟ ᱡᱟᱹᱛᱤ ᱥᱚᱛᱛᱟ ᱞᱮ ᱵᱟᱧᱪᱟᱣ ᱛᱟᱞᱮᱭᱟ, ᱠᱚᱠᱷᱚᱱᱳ ᱠᱚ ᱞᱟᱹᱭᱫᱟ ᱟᱞᱮ ᱫᱚᱞᱮ ᱟᱹᱫᱤᱵᱟᱹᱥᱤ ᱞᱟᱹᱜᱤᱫ, ᱟᱹᱫᱤᱵᱟᱹᱥᱤ ᱟᱞᱮ᱾ ᱛᱤᱱ ᱜᱚᱴᱟᱝ ᱠᱚ ᱠᱚᱨᱟᱣᱟ ᱱᱩᱠᱩ? ᱛᱤᱱ ᱜᱚᱴᱟᱝ ᱱᱩᱠᱩ ᱠᱚ ᱠᱚᱨᱟᱣᱟ? ᱛᱤᱱ ᱜᱚᱴᱟᱝ ᱠᱚ ᱠᱷᱚᱡᱚᱜ ᱠᱟᱱᱟ? ᱢᱤᱫᱴᱟᱝ ᱨᱮᱱᱟᱜ ᱡᱳᱜᱽᱜᱚ ᱦᱚᱸ ᱵᱟᱝ ᱠᱟᱱᱟ ᱠᱚ᱾ ᱟᱨ ᱟᱵᱚ ᱡᱟᱦᱟᱸ ᱥᱟᱱᱛᱟᱲ ᱠᱚ ᱛᱮᱦᱮᱧ ᱦᱚᱸ ᱱᱚᱣᱟ ᱠᱚ ᱧᱮᱞ ᱠᱟᱛᱮ ᱠᱳᱱᱳ ᱯᱨᱚᱛᱤᱠᱨᱤᱭᱟ ᱜᱮ ᱵᱟᱵᱚᱱ ᱮᱢ ᱮᱫᱟ᱾ ᱛᱟᱭᱚᱢ ᱫᱟᱨᱟᱢ ᱵᱩᱡᱷᱟᱹᱣ ᱢᱟᱵᱚᱱ ᱱᱩᱠᱩ ᱫᱚ ᱚᱠᱟ ᱡᱟᱭᱜᱟ ᱨᱮᱠᱚ ᱪᱟᱞᱟᱣ ᱠᱟᱛᱮᱫ ᱟᱨ ᱚᱠᱟ ᱞᱮᱠᱟ ᱪᱮᱫ ᱠᱚ ᱪᱤᱠᱟᱹᱭ ᱞᱟᱹᱜᱤᱫ, ᱱᱚᱣᱟ ᱢᱟ ᱥᱟᱱᱟᱢ ᱠᱚᱜᱮ ᱵᱚᱱ ᱟᱴᱠᱟᱨ ᱫᱟᱲᱮᱭᱟᱜ ᱠᱟᱱᱟ᱾ ᱢᱟ ᱮᱱᱠᱷᱟᱱ ᱥᱟᱱᱟᱢ ᱜᱟᱛᱮ ᱠᱚᱜᱮ ᱡᱟᱦᱟᱸᱭ ᱡᱩᱫᱤ ᱡᱟᱦᱟᱱᱟᱜ ᱞᱟᱹᱭ ᱛᱮᱱᱟᱜ ᱢᱮᱱᱟᱜ ᱛᱟᱯᱮ ᱠᱷᱟᱱ ᱠᱚᱢᱮᱱᱴ ᱵᱚᱠᱥ ᱨᱮᱯᱮ ᱠᱚᱢᱮᱱᱴ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾